ᱟᱫᱚ ᱭᱳ ᱢᱟ, ᱠᱷᱮᱛ ᱠᱚ ᱛᱤᱥ ᱵᱚ ᱟᱹᱜᱩᱭᱟ? ᱰᱩᱸᱵᱩᱜ ᱯᱤᱴᱷᱟᱹ ᱡᱚᱢ ᱠᱚ ᱱᱮᱣᱛᱟ ᱧᱚᱜ ᱠᱚᱢᱮ ᱢᱟ᱾ ᱫᱟᱨᱟᱭ ᱥᱩᱠᱩᱞᱵᱟᱨ ᱮᱱ ᱦᱤᱞᱳᱜ᱾ ᱫᱟᱨᱟᱭ ᱥᱩᱠᱩᱞᱵᱟᱨ ᱠᱚᱛᱮ? ᱦᱮᱸ᱾ ᱟᱨ ᱦᱟᱺᱰᱤ ᱠᱚ ᱱᱟᱦᱟᱜ ᱰᱷᱮᱨ ᱫᱷᱟᱨᱟ ᱫᱚᱦᱚ ᱠᱟᱜ ᱢᱮ᱾ ᱦᱳᱭ᱾ ᱟᱹᱰᱤ ᱟᱹᱰᱤ ᱥᱟᱨᱦᱟᱣ ᱤᱧ ᱪᱟᱞᱟᱯᱮ ᱠᱟᱱᱟ, ᱟᱨ ᱡᱟᱦᱟᱸ ᱛᱤᱱᱟᱹᱜ ᱥᱟᱨᱦᱟᱣ ᱤᱧ ᱪᱟᱞᱟᱯᱮ ᱨᱮᱦᱚᱸ ᱯᱟᱞᱮᱫ ᱤᱧ ᱯᱟᱦᱴᱟ ᱥᱮᱫ ᱠᱷᱚᱱᱟᱜ ᱚᱱᱟ ᱥᱟᱨᱦᱟᱣ ᱠᱚᱢᱚᱜ ᱠᱟᱱ ᱞᱮᱠᱟ ᱜᱤᱧ ᱵᱩᱡᱷᱟᱹᱣᱮᱫ ᱛᱟᱵᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱟᱯᱮᱭᱟᱜ ᱜᱚᱲᱚ ᱥᱚᱯᱚᱦᱚᱫ, ᱥᱟᱯᱳᱨᱴ, ᱫᱩᱞᱟᱹᱲ ᱮᱢ ᱪᱟᱞ ᱞᱟᱹᱜᱤᱫ ᱛᱮ 1,50K subscribe ᱠᱚ ᱠᱚᱢᱯᱞᱤᱴ ᱟᱠᱟᱱᱟ᱾ ᱛᱚ ᱚᱱᱟᱜᱮ ᱤᱧ ᱯᱟᱦᱴᱟ ᱥᱮᱫ ᱠᱷᱚᱱᱟᱜ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱛᱟᱵᱚᱱ, ᱟᱨ ᱟᱹᱰᱤ ᱟᱹᱰᱤ ᱥᱟᱨᱦᱟᱣ ᱤᱧ ᱪᱟᱞᱟᱯᱮ ᱠᱟᱱᱟ, ᱟᱨ ᱡᱟᱦᱟᱸ ᱛᱤᱱᱟᱹᱜ ᱥᱟᱨᱦᱟᱣ ᱤᱧ ᱪᱟᱞᱟᱯᱮ ᱨᱮᱦᱚᱸ ᱯᱟᱞᱮᱫ ᱤᱧ ᱯᱟᱦᱴᱟ ᱥᱮᱫ ᱠᱷᱚᱱᱟᱜ ᱚᱱᱟ ᱥᱟᱨᱦᱟᱣ ᱠᱚᱢᱚᱜ ᱠᱟᱱ ᱞᱮᱠᱟ ᱜᱤᱧ ᱵᱩᱡᱷᱟᱹᱣᱮᱫ ᱛᱟᱵᱚᱱ᱾ ᱛᱚ ᱟᱹᱰᱤ ᱟᱹᱰᱤ ᱥᱟᱨᱦᱟᱣ ᱜᱮ᱾ ᱟᱨ ᱱᱚᱝᱠᱟ ᱦᱚᱸ ᱫᱤᱱ ᱛᱟᱦᱮᱸ ᱞᱮᱱᱟ ᱡᱮ 5-10 ᱫᱤᱱ ᱨᱮ ᱢᱤᱫᱴᱟᱜ ᱜᱮ ᱥᱟᱵᱥᱠᱨᱟᱭᱤᱵ ᱮ ᱰᱷᱮᱨᱚᱜᱼᱟ ᱛᱟᱦᱮᱸᱫ, ᱟᱨ ᱱᱤᱛᱚᱜ 1,50K subscribe ᱠᱚ ᱰᱷᱮᱨ ᱟᱠᱟᱱᱟ, ᱢᱟᱱᱮ ᱟᱯᱮᱭᱟᱜ ᱫᱩᱞᱟᱹᱲ ᱦᱚᱸ ᱯᱟᱞᱮᱫ ᱵᱟᱹᱲᱛᱤ ᱟᱠᱟᱱᱟ, ᱚᱱᱟ ᱤᱫᱤ ᱛᱮ ᱱᱟᱦᱟᱜ ᱩᱱᱟᱹᱜ ᱞᱚᱜᱚᱱ ᱠᱚ ᱰᱷᱮᱨ ᱟᱠᱟᱱᱟ᱾ ᱛᱚ ᱤᱧ ᱦᱚᱸ ᱱᱚᱝᱠᱟ ᱜᱮ ᱠᱩᱨᱩᱢᱩᱴᱩ ᱪᱷᱩᱴᱟᱹᱣ ᱨᱮᱜᱤᱧ ᱛᱟᱦᱮᱸ ᱠᱚᱜᱼᱟ ᱛᱟᱵᱚᱱ, ᱟᱨ ᱢᱤᱫᱴᱟᱜ ᱠᱩᱨᱩᱢᱩᱴᱩ ᱪᱷᱩᱴᱟᱹᱣ ᱤᱧ ᱟᱯᱮ ᱠᱚ ᱵᱟᱹᱧ ᱯᱩᱨᱩᱱ ᱫᱟᱲᱮ ᱟᱠᱟᱫ ᱯᱮᱭᱟ, ᱢᱟᱱᱮ 1,50K, 1,50,000 ᱤᱧ ᱢᱮᱱᱟ, 1 ᱞᱟᱠᱷ ᱥᱟᱵᱥᱠᱨᱟᱭᱤᱵ ᱠᱚᱢᱯᱞᱤᱴ ᱡᱚᱠᱷᱟᱜ ᱢᱤᱫᱴᱟᱜ ᱢᱟᱲᱟᱝ ᱨᱤᱧ ᱢᱮᱱ ᱞᱮᱫ ᱛᱟᱦᱮᱸᱫ ᱟᱞᱵᱟᱢ ᱵᱷᱤᱰᱤᱭᱳᱧ ᱟᱹᱜᱩᱭᱟ, ᱟᱫᱚ ᱚᱱᱟ ᱦᱚᱸ ᱟᱹᱰᱤ ᱞᱚᱜᱚᱱ ᱦᱟᱸᱜ ᱤᱧ ᱟᱹᱜᱩᱭᱟ ᱛᱟᱵᱚᱱ, ᱛᱟᱺᱜᱤ ᱨᱮ ᱛᱟᱦᱮᱸ ᱠᱚᱜ ᱯᱮ, ᱵᱟᱹᱧ ᱮᱲᱮ ᱟᱠᱟᱫ ᱯᱮ ᱜᱮᱭᱟ ᱱᱟᱦᱟᱜ, ᱚᱱᱟ ᱫᱚ ᱟᱹᱰᱤ ᱞᱚᱜᱚᱱ ᱦᱟᱸᱜ ᱤᱧ ᱟᱹᱜᱩᱭ ᱜᱮᱭᱟ᱾ ᱤᱧ ᱦᱚᱸ ᱠᱟᱹᱴᱤᱡ ᱱᱤᱛᱚᱜ ᱮᱠᱞᱟ ᱦᱚᱲ ᱛᱟᱵᱚᱱ, ᱪᱮᱠᱟᱭᱟᱢ, ᱮᱠᱞᱟ ᱦᱚᱲ ᱡᱟᱱᱟᱢ ᱦᱚᱸ ᱟᱹᱰᱤ ᱢᱩᱥᱠᱤᱞ ᱜᱮᱭᱟ, ᱦᱟᱱᱟ ᱱᱟᱣᱟ ᱠᱟᱹᱢᱤ ᱡᱷᱮᱸᱜᱟ, ᱟᱨ ᱤᱧ ᱢᱟ ᱵᱚᱞ ᱮᱱᱮᱡ ᱠᱚᱲᱟ ᱛᱟᱵᱚᱱ, ᱱᱟᱥᱮᱱᱟᱜ ᱵᱚᱞ ᱮᱱᱮᱡ ᱵᱤᱡᱤ ᱠᱚᱨᱮ ᱛᱟᱦᱮᱸ ᱧᱚᱜ ᱦᱩᱭᱩᱜ ᱠᱟᱱᱟ, ᱴᱟᱭᱤᱢ ᱴᱮᱵᱩᱞ ᱠᱚ ᱵᱟᱝ ᱢᱮᱱᱴᱮᱱ ᱦᱩᱭ ᱫᱟᱲᱮᱭᱟᱜ ᱠᱟᱱ ᱛᱟᱦᱮᱱᱟ, ᱚᱱᱟ ᱟᱞᱵᱟᱢ ᱵᱷᱤᱰᱤᱭᱳ ᱵᱟᱹᱧ ᱟᱹᱜᱩ ᱟᱠᱟᱫ, ᱠᱷᱟᱹᱞᱤ ᱚᱱᱟ ᱢᱤᱫᱴᱟᱜ ᱜᱮ ᱱᱟᱦᱟᱜ ᱟᱥᱟ ᱮᱢ ᱟᱠᱟᱫ ᱯᱮᱭᱟ, ᱚᱱᱟ ᱟᱥᱟ ᱢᱟ ᱱᱟᱦᱟᱜ ᱤᱧ ᱯᱩᱨᱩᱱ ᱜᱮᱭᱟ ᱛᱟᱵᱚᱱ, ᱟᱨ ᱚᱱᱠᱟ ᱟᱥᱟ ᱠᱚᱢᱟ ᱵᱟᱹᱧ ᱮᱢ ᱟᱠᱟᱫ ᱯᱮᱭᱟ᱾ ᱟᱨ ᱱᱚᱣᱟ 1 ᱞᱟᱠᱷ ᱠᱚᱢᱯᱞᱤᱴ ᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱨ ᱱᱤᱛᱚᱜ 1,50K subscribe ᱦᱚᱸᱠᱚ ᱠᱚᱢᱯᱞᱤᱴ ᱮᱱᱟ, ᱚᱱᱟ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ᱾ ᱨᱟᱹᱥᱠᱟᱹ ᱛᱮ ᱥᱮᱞᱤᱵᱨᱮᱥᱚᱱ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮ ᱟᱠᱟᱫ, ᱴᱟᱭᱤᱢ ᱵᱟᱝ ᱛᱮ ᱛᱟᱵᱚᱱ, ᱟᱹᱰᱤ ᱫᱩᱠ ᱨᱮᱱᱟᱜ ᱠᱟᱛᱷᱟ᱾ ᱟᱫᱚ ᱟᱹᱰᱤ ᱟᱹᱰᱤ ᱥᱟᱨᱦᱟᱣ ᱜᱮ ᱛᱟᱵᱚᱱ, ᱟᱨ ᱱᱚᱝᱠᱟ ᱜᱮ ᱟᱯᱮᱭᱟᱜ ᱫᱩᱞᱟᱹᱲ ᱡᱮᱢᱚᱱ ᱥᱟᱨᱥᱟᱣ ᱠᱚᱜ ᱢᱟ, ᱟᱨ ᱤᱧ ᱦᱚᱸ ᱠᱩᱨᱩᱢᱩᱴᱩ ᱪᱷᱩᱴᱟᱹᱣ ᱨᱮᱜᱤᱧ ᱛᱟᱦᱮᱸ ᱠᱚᱜᱼᱟ᱾ ᱟᱫᱚ ᱤᱧ ᱦᱚᱸ ᱱᱚᱜᱼᱚᱭ ᱱᱚᱝᱠᱟ ᱠᱚᱱᱴᱤᱱᱤᱭᱩ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ ᱮᱠᱞᱟ ᱦᱤᱥᱟᱹᱵ ᱛᱮ, ᱟᱨ ᱢᱟᱱᱮ ᱱᱚᱝᱠᱟ ᱠᱚᱢᱮᱱᱴ ᱠᱚᱦᱚᱸ ᱦᱤᱡᱩᱜ ᱠᱟᱱ ᱜᱮᱭᱟ ᱡᱮ ᱵᱷᱤᱰᱤᱭᱳ ᱦᱚᱸ ᱰᱮᱞᱤ ᱰᱮᱞᱤᱢ ᱵᱮᱱᱟᱣ ᱠᱷᱟᱱ ᱪᱮᱦᱨᱟ᱾ ᱟᱫᱚ ᱚᱱᱟᱜᱮ ᱫᱩᱠ ᱨᱮᱱᱟᱜ ᱠᱟᱛᱷᱟ, ᱰᱮᱞᱤ ᱵᱷᱤᱰᱤᱭᱳ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱟᱨ ᱱᱚᱝᱠᱟ ᱜᱮ ᱰᱮᱞᱤ ᱵᱷᱤᱰᱤᱭᱳ ᱵᱮᱱᱟᱣ ᱨᱮᱱᱟᱜ ᱤᱧ ᱪᱮᱥᱴᱟᱭᱟ, ᱟᱨ ᱱᱚᱝᱠᱟ ᱴᱟᱭᱤᱢ ᱛᱟᱵᱚᱱ ᱵᱟᱭ ᱧᱟᱢᱚᱜ ᱠᱟᱱᱟ, ᱚᱱᱟᱜᱮ ᱟᱹᱰᱤ ᱢᱩᱥᱠᱤᱞ ᱠᱟᱛᱷᱟ, ᱟᱹᱰᱤ ᱡᱟᱞᱟ ᱜᱮᱢ ᱵᱩᱡᱷᱟᱹᱣᱟ᱾ ᱟᱨ ᱢᱤᱫᱴᱟᱝ ᱠᱟᱛᱷᱟ ᱛᱟᱵᱚᱱ, ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱦᱚᱧ ᱞᱟᱹᱭ ᱟᱯᱮ ᱠᱟᱱᱟ᱾ ᱟᱫᱚ ᱚᱱᱟ ᱫᱚ ᱫᱩᱠ ᱠᱟᱛᱷᱟ ᱠᱟᱱᱟ ᱛᱟᱵᱚᱱ, ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱚᱱᱟ ᱫᱩᱠ ᱠᱟᱛᱷᱟ ᱫᱚ ᱱᱚᱣᱟ ᱠᱟᱱᱟ, ᱡᱟᱹᱥᱛᱤ ᱢᱟᱨᱟᱝ ᱫᱩᱠ ᱠᱷᱚᱵᱚᱨ ᱦᱚᱸ ᱵᱟᱝ ᱠᱟᱱᱟ᱾ ᱟᱫᱚ ᱫᱩᱠ ᱠᱟᱛᱷᱟ ᱫᱚ ᱱᱚᱣᱟ ᱠᱟᱱᱟ ᱛᱟᱵᱚᱱ, ᱤᱧᱟᱹᱜ ᱯᱷᱮᱥᱵᱩᱠ ᱟᱭᱰᱤ ᱤᱧᱟᱹᱜ ᱧᱩᱛᱩᱢ ᱛᱮᱜᱮᱧ ᱠᱷᱩᱞᱟᱹᱣ ᱟᱠᱟᱫ, ᱥᱟᱫᱷᱩ ᱢᱟᱨᱰᱤ ᱧᱩᱛᱩᱢ ᱛᱮ᱾ ᱮᱱᱠᱷᱟᱱ ᱫᱚ ᱤᱧᱟᱹᱜ ᱧᱩᱛᱩᱢ ᱛᱮᱜᱮ ᱟᱨ ᱢᱤᱫᱴᱟᱝ ᱯᱷᱮᱠ ᱟᱭᱰᱤ ᱠᱚ ᱠᱷᱩᱞᱟᱹᱣ ᱟᱠᱟᱫᱼᱟ᱾ ᱚᱱᱟ ᱦᱚᱸ ᱯᱩᱨᱟᱹ ᱥᱮᱢ ᱴᱩ ᱥᱮᱢ, ᱯᱩᱨᱟᱹ ᱥᱟᱫᱷᱩ ᱢᱟᱨᱰᱤ ᱟᱨ ᱤᱧᱟᱹᱜ ᱯᱷᱳᱴᱳ ᱡᱟᱦᱟᱸ ᱞᱮᱠᱟ ᱚᱨᱤᱡᱤᱱᱟᱞ ᱟᱭᱰᱤ ᱨᱮ ᱢᱮᱱᱟᱜᱼᱟ, ᱚᱱᱠᱟ ᱜᱮ ᱥᱮᱢ ᱴᱩ ᱥᱮᱢ ᱚᱱᱟ ᱯᱷᱮᱠ ᱟᱭᱰᱤ ᱨᱮᱦᱚᱸ ᱤᱧᱟᱹᱜ ᱯᱷᱳᱴᱳ ᱜᱮᱠᱚ ᱞᱟᱜᱟᱣ ᱟᱠᱟᱫᱼᱟ᱾ ᱟᱫᱚ ᱠᱷᱩᱞᱟᱹᱣ ᱢᱟᱠᱚ ᱠᱷᱩᱞᱟᱹᱣ ᱟᱠᱟᱫ, ᱱᱟᱯᱟᱭ ᱠᱟᱛᱷᱟ ᱜᱮ, ᱫᱩᱠ ᱫᱚ ᱵᱟᱹᱧ ᱵᱩᱡᱷᱟᱹᱣᱮᱫᱼᱟ᱾ ᱟᱫᱚ ᱫᱩᱠ ᱫᱚ ᱱᱚᱣᱟ ᱠᱟᱛᱷᱟ, ᱱᱮᱛᱟᱨᱟᱜ ᱫᱩᱱᱤᱭᱟᱹ ᱡᱟᱢᱟᱱᱟ ᱛᱟᱵᱚᱱ ᱟᱹᱰᱤ ᱠᱷᱟᱨᱟᱯ ᱜᱮᱭᱟ, ᱵᱟᱰᱟᱭ ᱜᱮᱭᱟ ᱱᱟᱦᱟᱜ ᱯᱮ᱾ ᱟᱫᱚ ᱤᱧᱟᱹᱜ ᱚᱱᱟ ᱯᱷᱮᱠ ᱟᱭᱰᱤ ᱛᱮ ᱵᱟᱭ ᱪᱟᱱᱥ ᱠᱟᱛᱷᱟ ᱚᱠᱚᱭ ᱠᱚ ᱢᱮᱥᱮᱡᱟ ᱠᱚ, ᱦᱟᱱᱟ ᱱᱟᱣᱟ ᱩᱞᱴᱟᱹ ᱯᱟᱞᱴᱟ ᱪᱮᱫ ᱠᱚᱠᱚ ᱢᱮᱛᱟ ᱠᱚᱣᱟ, ᱞᱟᱥᱴ ᱨᱮ ᱠᱩᱲᱤ ᱠᱚ ᱦᱟᱱᱟ ᱱᱟᱣᱟ ᱵᱮᱵᱟᱹᱲᱤᱡ ᱠᱚᱠᱚ ᱢᱮᱛᱟ ᱠᱚᱣᱟ, ᱞᱟᱥᱴ ᱨᱮ ᱤᱧ ᱜᱮᱠᱚ ᱯᱟᱠᱲᱟᱣᱤᱧᱟ᱾ ᱵᱟᱠᱷᱟᱱ ᱠᱚ ᱢᱮᱱᱟ ᱱᱩᱭ ᱥᱟᱹᱫᱷᱩᱣᱟᱜ ᱟᱭᱰᱤ ᱠᱟᱱ ᱜᱮᱭᱟ, ᱟᱨ ᱚᱱᱟ ᱟᱭᱰᱤ ᱨᱮᱦᱚᱸ 10K followers ᱢᱮᱱᱟᱜ ᱠᱚᱣᱟ, ᱟᱨ ᱤᱧᱟᱹᱜ ᱚᱨᱤᱡᱤᱱᱟᱞ ᱟᱭᱰᱤ ᱨᱮᱫᱚ 30 ᱵᱟᱝ 31K followers ᱢᱮᱱᱟᱜ ᱠᱚᱣᱟ᱾ ᱟᱫᱚ ᱚᱱᱟᱜᱮ ᱫᱩᱠ ᱫᱷᱟᱨᱟᱧ ᱵᱩᱡᱷᱟᱹᱣᱮᱫᱼᱟ᱾ ᱟᱨ ᱵᱟᱭ ᱪᱟᱱᱥ ᱠᱟᱛᱷᱟ ᱪᱮᱫ ᱠᱚᱠᱚ ᱢᱮᱛᱟ ᱠᱚᱣᱟ, ᱵᱟᱠᱷᱟᱱ ᱠᱚ ᱢᱮᱱᱟ ᱥᱟᱹᱫᱷᱩ ᱫᱚ ᱟᱹᱰᱤ ᱠᱷᱟᱨᱟᱯᱟ, ᱵᱟᱠᱷᱟᱱ ᱵᱮᱥ ᱠᱚᱲᱟ ᱜᱤᱫᱽᱨᱟᱹ ᱯᱮ ᱠᱷᱟᱨᱟᱯ ᱜᱤᱰᱤ ᱠᱟᱹᱧᱟ ᱚᱱᱟ ᱤᱧᱟᱹᱜ ᱯᱷᱮᱠ ᱟᱭᱰᱤ ᱛᱮ᱾ ᱟᱫᱚ ᱚᱱᱟ ᱤᱧᱟᱹᱜ ᱟᱭᱰᱤ ᱫᱚ ᱵᱟᱝ ᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱫᱮᱠᱷᱟᱣ ᱯᱮ ᱠᱟᱱᱟ ᱱᱤᱛᱚᱜ᱾ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱤᱧᱟᱹᱜ ᱟᱭᱰᱤ ᱠᱟᱱᱟ᱾ ᱟᱨ ᱱᱚᱜᱼᱚᱭ ᱱᱟᱦᱟᱜ ᱥᱟᱹᱫᱷᱩ ᱢᱟᱨᱰᱤ, 31K followers ᱢᱮᱱᱟᱜ ᱠᱚᱣᱟ᱾ ᱟᱨ ᱱᱚᱣᱟ ᱫᱚ ᱱᱟᱦᱟᱜ ᱤᱧᱟᱹᱜ ᱟᱭᱰᱤ ᱠᱟᱱᱟ ᱛᱟᱵᱚᱱ᱾ ᱟᱨ ᱚᱱᱟ ᱯᱷᱮᱠ ᱟᱭᱰᱤ ᱫᱚ ᱱᱟᱦᱟᱜ, ᱯᱷᱮᱠ ᱟᱭᱰᱤ ᱫᱚ ᱱᱚᱣᱟ ᱠᱟᱱᱟ ᱛᱟᱵᱚᱱ, ᱦᱟᱯᱮ᱾ ᱯᱷᱮᱠ ᱟᱭᱰᱤ ᱫᱚ ᱛᱟᱵᱚᱱ ᱱᱚᱜᱼᱚᱭ ᱛᱟᱨᱟᱝ ᱱᱟᱦᱟᱜ ᱱᱚᱣᱟ ᱞᱟᱛᱟᱨ ᱨᱮ, ᱱᱚᱜᱼᱚᱭ ᱱᱚᱣᱟ ᱱᱟᱦᱟᱜ ᱯᱷᱮᱠ ᱟᱭᱰᱤ ᱫᱚ, ᱱᱚᱜᱼᱚᱭ ᱥᱟᱹᱫᱷᱩ ᱢᱟᱨᱰᱤ, ᱱᱚᱣᱟ ᱱᱟᱦᱟᱜ 10K followers ᱡᱟᱦᱟᱸ ᱢᱮᱱᱟᱜ ᱠᱚᱣᱟ ᱱᱟᱦᱟᱜ, ᱱᱚᱜᱼᱚᱭ ᱱᱚᱣᱟ ᱫᱚ ᱱᱟᱦᱟᱜ ᱯᱷᱮᱠ ᱟᱭᱰᱤ ᱠᱟᱱᱟ᱾ ᱯᱩᱨᱟᱹ ᱥᱮᱢ ᱴᱩ ᱥᱮᱢ ᱱᱚᱜᱼᱚᱭ ᱛᱟᱨᱟᱝ ᱱᱟᱦᱟᱜ, ᱯᱩᱨᱟᱹ ᱤᱧᱟᱹᱜ ᱯᱷᱳᱴᱳ ᱦᱟᱱᱟ ᱚᱨᱤᱡᱤᱱᱟᱞ ᱟᱭᱰᱤ ᱞᱮᱠᱟᱜᱮ ᱯᱩᱨᱟᱹ ᱥᱮᱢ ᱴᱩ ᱥᱮᱢ ᱤᱧᱟᱹᱜ ᱯᱷᱳᱴᱳ ᱞᱟᱜᱟᱣ ᱠᱟᱱᱟ ᱛᱟᱵᱚᱱ᱾ ᱟᱨ ᱱᱚᱣᱟ ᱨᱮᱫᱚ 10K followers ᱢᱮᱱᱟᱜ ᱠᱚᱣᱟ ᱟᱨ ᱯᱷᱟᱭᱤᱵᱷ ᱯᱷᱚᱞᱳᱭᱤᱝ ᱢᱮᱱᱟᱜ ᱠᱚᱣᱟ᱾ ᱟᱫᱚ ᱱᱚᱜᱼᱚᱭ ᱱᱚᱣᱟ ᱤᱧᱟᱹᱜ ᱜᱮ ᱱᱟᱦᱟᱜ ᱡᱚᱛᱚᱣᱟᱜ ᱮᱢ ᱟᱠᱟᱱᱟ᱾ ᱟᱫᱚ ᱱᱚᱜᱼᱚᱭ ᱱᱚᱣᱟ ᱜᱮ ᱱᱟᱦᱟᱜ ᱯᱷᱮᱠ ᱟᱭᱰᱤ ᱫᱚ ᱛᱟᱵᱚᱱ, 10K followers ᱢᱮᱱᱟᱜ ᱠᱚᱣᱟ᱾ ᱟᱫᱚ ᱱᱚᱣᱟ ᱟᱭᱰᱤ ᱫᱚ ᱱᱟᱦᱟᱜ ᱤᱧᱟᱹᱜ ᱟᱭᱰᱤ ᱫᱚ ᱵᱟᱝ ᱠᱟᱱᱟ ᱛᱟᱵᱚᱱ᱾ ᱟᱨ ᱡᱟᱦᱟᱸᱭ ᱜᱮ ᱱᱟᱦᱟᱜ ᱠᱚ ᱢᱮᱥᱮᱡᱽ ᱟᱯᱮᱭᱟ ᱩᱞᱴᱟᱹ ᱯᱟᱞᱴᱟ, ᱮᱱᱠᱷᱟᱱ ᱫᱚ ᱱᱟᱦᱟᱜ ᱤᱧ ᱫᱩᱧ ᱵᱟᱝ ᱠᱟᱱᱟ ᱛᱟᱵᱚᱱ᱾ ᱟᱨ ᱵᱟᱠᱷᱟᱱ ᱵᱮᱥ ᱠᱚᱲᱟ ᱱᱟᱦᱟᱜ ᱯᱮ ᱠᱷᱟᱨᱟᱯ ᱜᱤᱰᱤ ᱩᱛᱟᱹᱨ ᱠᱟᱹᱧᱟ ᱛᱟᱵᱚᱱ᱾ ᱚᱱᱟ ᱠᱷᱟᱹᱛᱤᱨ ᱤᱧ ᱫᱮᱠᱷᱟᱣ ᱧᱚᱜ ᱟᱯᱮ ᱠᱟᱱᱟ, ᱵᱟᱯᱮ ᱵᱟᱲᱟᱭ ᱠᱷᱟᱱ, ᱪᱮᱫᱟᱜ ᱥᱮ ᱟᱯᱮ ᱠᱚ ᱵᱟᱲᱟᱭ ᱦᱚᱪᱚ ᱢᱟ ᱱᱤᱦᱟᱹᱛ ᱜᱮ ᱫᱚᱨᱠᱟᱨ᱾ ᱟᱫᱚ ᱱᱚᱣᱟ ᱫᱚ ᱱᱟᱦᱟᱜ ᱛᱤᱧ ᱯᱷᱮᱠ ᱟᱭᱰᱤ ᱠᱟᱱᱟ, ᱱᱚᱣᱟ ᱫᱚ ᱱᱟᱦᱟᱜ ᱤᱧᱟᱹᱜ ᱟᱭᱰᱤ ᱫᱚ ᱵᱟᱝ ᱠᱟᱱᱟ ᱛᱟᱵᱚᱱ ᱱᱚᱣᱟ ᱫᱚ᱾ ᱚᱱᱮ ᱚᱱᱠᱟ ᱛᱟᱵᱚᱱ ᱟᱭᱰᱤ ᱠᱚᱢᱟᱧ ᱫᱮᱠᱷᱟᱣᱟᱫ ᱯᱮᱭᱟ, ᱚᱠᱟ ᱚᱨᱤᱡᱤᱱᱟᱞ ᱟᱭᱰᱤ, ᱚᱠᱟ ᱯᱷᱮᱠ ᱟᱭᱰᱤ, ᱚᱱᱟ ᱢᱟ ᱱᱟᱦᱟᱜ ᱤᱧ ᱫᱮᱠᱷᱟᱣᱟᱫ ᱯᱮᱭᱟ ᱛᱟᱵᱚᱱ᱾ ᱟᱫᱚ ᱯᱷᱮᱠ ᱟᱭᱰᱤ ᱨᱮᱢᱟ 10K followers ᱢᱮᱱᱟᱜ ᱠᱚᱣᱟ, ᱚᱱᱮ ᱚᱱᱠᱟ ᱧᱮᱞ ᱠᱮᱜᱼᱟ ᱯᱮ, ᱟᱨ ᱤᱧᱟᱹᱜ ᱚᱨᱤᱡᱤᱱᱟᱞ ᱟᱭᱰᱤ ᱨᱮᱢᱟ 31K followers. ᱟᱫᱚ ᱱᱮᱛᱟᱨᱟᱜ ᱫᱩᱱᱤᱭᱟᱹ ᱛᱟᱵᱚᱱ ᱯᱩᱨᱟᱹ ᱡᱟᱢᱟᱱᱟ ᱠᱷᱟᱨᱟᱯ ᱜᱮᱭᱟ᱾ ᱚᱱᱟ ᱯᱷᱮᱠ ᱟᱭᱰᱤ ᱛᱮ ᱡᱟᱦᱟᱸᱭ ᱜᱮ ᱩᱞᱴᱟᱹ ᱯᱟᱞᱴᱟ ᱚᱠᱚᱭ ᱠᱩᱲᱤ ᱠᱚᱠᱚ ᱢᱮᱥᱮᱡᱽ ᱡᱟᱦᱟᱱᱟᱜ ᱠᱚ, ᱵᱟᱠᱷᱟᱱ ᱞᱟᱥᱴ ᱨᱮ ᱤᱧ ᱜᱮ ᱱᱟᱦᱟᱜ ᱠᱚ ᱫᱳᱥᱤᱧᱟ, ᱯᱟᱠᱲᱟᱧᱟ ᱠᱚ ᱛᱟᱵᱚᱱ᱾ ᱚᱱᱟᱜᱮ ᱠᱟᱹᱴᱤᱡ ᱫᱩᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱫᱚ ᱚᱱᱟ ᱟᱭᱰᱤ ᱜᱮ ᱛᱟᱦᱮᱱ ᱢᱟ ᱪᱮ ᱵᱟᱭ ᱛᱟᱦᱮᱱ ᱢᱟ, ᱪᱮ ᱪᱮᱫ ᱤᱧ ᱪᱤᱠᱟᱹᱭᱟ, ᱚᱱᱟ ᱫᱚ ᱱᱟᱦᱟᱜ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱫᱚ ᱤᱧ ᱫᱚ ᱴᱷᱤᱠ ᱜᱮᱭᱟ, ᱡᱚᱛᱚ ᱦᱚᱲ ᱜᱮ ᱥᱟᱯᱳᱨᱴ, ᱤᱧ ᱫᱚ ᱚᱠᱚᱭ ᱦᱚᱸ ᱵᱟᱹᱧ ᱟᱹᱲᱤᱥ ᱟᱠᱚ ᱠᱟᱱᱟ᱾ ᱟᱫᱚ ᱡᱟᱦᱟᱸᱭ ᱠᱷᱩᱞᱟᱹᱣ ᱟᱠᱟᱫ ᱩᱱᱤ ᱦᱚᱸ ᱯᱟᱞᱮ ᱢᱤᱫᱴᱟᱝ ᱯᱷᱮᱱ ᱠᱟᱱ ᱜᱮᱭᱟᱭ, ᱠᱷᱩᱞᱟᱹᱣ ᱟᱠᱟᱫ᱾ ᱟᱫᱚ ᱟᱹᱲᱤᱥ ᱫᱚ ᱚᱠᱚᱭ ᱦᱚᱸ ᱵᱟᱝ, ᱟᱫᱚ ᱤᱧᱟᱹᱜ ᱧᱩᱛᱩᱢ ᱛᱮ ᱯᱟᱪᱮᱫ ᱵᱟᱭᱪᱟᱱᱥ ᱠᱟᱛᱷᱟ ᱚᱠᱚᱭ ᱠᱚ ᱪᱮᱫ ᱠᱚᱠᱚ ᱢᱮᱱ ᱡᱟᱦᱟᱱᱟ ᱠᱚ, ᱚᱱᱟ ᱟᱭᱰᱤ ᱛᱮ, ᱵᱟᱠᱷᱟᱱ ᱞᱟᱥᱴ ᱨᱮ ᱤᱧ ᱜᱮ, ᱵᱟᱠᱷᱟᱱ ᱠᱚ ᱢᱮᱱᱟ ᱱᱩᱭ ᱫᱚ ᱩᱱᱟᱹᱜ ᱵᱮᱥ ᱞᱮ ᱢᱟᱱᱟᱣ ᱞᱮᱫᱮᱭᱟ ᱥᱟᱹᱫᱷᱩ, ᱟᱨ ᱱᱮᱛᱟᱨ ᱫᱚ ᱟᱹᱰᱤ ᱠᱷᱟᱨᱟᱯ ᱮᱱᱟ, ᱚᱱᱮ ᱚᱱᱠᱟᱭᱟ ᱱᱟᱦᱟᱜ ᱠᱚ᱾ ᱟᱫᱚ ᱚᱱᱟ ᱫᱚ ᱤᱧᱟᱹᱜ ᱟᱭᱰᱤ ᱫᱚ ᱵᱟᱝ ᱠᱟᱱᱟ ᱛᱟᱵᱚᱱ᱾ ᱱᱚᱜᱼᱚᱭ ᱱᱟᱦᱟᱜ ᱞᱟᱹᱭᱟᱫ ᱯᱮᱭᱟᱹᱧ ᱵᱷᱤᱰᱤᱭᱳ ᱢᱟᱫᱽᱫᱷᱚᱢ ᱛᱮ, ᱵᱟᱲᱟᱭ ᱠᱟᱜ ᱯᱮ ᱱᱟᱦᱟᱜ ᱛᱟᱵᱚᱱ᱾ ᱟᱨ ᱴᱟᱭᱤᱢ ᱦᱚᱸ ᱱᱤᱛᱚᱜ ᱢᱟ 11ᱴᱟ ᱥᱟᱰᱮ ᱠᱟᱱᱟ, ᱟᱨ ᱠᱚᱱᱴᱤᱱᱤᱭᱩ ᱢᱟ ᱤᱧ ᱢᱟ ᱚᱱᱮ ᱚᱱᱠᱟ ᱵᱷᱤᱰᱤᱭᱳ ᱠᱚᱢᱟ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱟᱨ ᱛᱮᱦᱮᱧ ᱫᱚ ᱱᱟᱦᱟᱜ ᱛᱟᱵᱚᱱ ᱵᱩᱫᱷᱵᱟᱨ ᱠᱟᱱᱟ, ᱛᱮᱦᱮᱧ ᱫᱚ ᱚᱲᱟᱜ ᱨᱮᱜᱮ ᱡᱚᱛᱚ ᱦᱚᱲ ᱢᱮᱱᱟᱜ ᱞᱮᱭᱟ, ᱟᱨ ᱠᱟᱹᱢᱤ ᱠᱚᱢᱟ ᱦᱩᱲᱩ ᱤᱨᱚᱜ ᱠᱚᱢᱟ ᱯᱩᱨᱟᱹ ᱞᱮ ᱠᱚᱢᱯᱞᱤᱴ ᱜᱚᱫ ᱟᱠᱟᱜᱼᱟ᱾ ᱟᱨ ᱛᱮᱦᱮᱧ ᱫᱚ ᱡᱚᱛᱚ ᱦᱚᱲ ᱚᱲᱟᱜ ᱨᱮᱜᱮ ᱢᱮᱱᱟᱜ ᱞᱮᱭᱟ ᱟᱞᱮ ᱦᱚᱸ᱾ ᱛᱮᱦᱮᱧ ᱫᱚ ᱦᱟᱯᱛᱟ ᱠᱟᱱ ᱫᱚ, ᱟᱨ ᱵᱟᱹᱫᱽ ᱠᱟᱹᱢᱤ ᱠᱚᱢᱟ ᱪᱟᱵᱟ ᱟᱠᱟᱱᱟ ᱵᱟᱪᱮ? ᱵᱟᱹᱫᱽ ᱠᱟᱹᱢᱤ ᱠᱚᱫᱚ ᱪᱟᱵᱟᱭᱮᱱᱟ ᱪᱮ? ᱵᱤᱸᱰᱟᱹ ᱜᱮ ᱵᱟᱭ ᱟᱹᱜᱩ ᱟᱠᱟᱱᱟ᱾ ᱟᱨ ᱱᱚᱣᱟ ᱦᱩᱲᱩ ᱫᱚ ᱵᱟᱢ ᱪᱮᱠᱟᱭ ᱞᱟᱹᱜᱤᱫ? ᱱᱚᱣᱟ ᱫᱚ ᱫᱟᱹᱭ ᱛᱟᱠᱚ ᱠᱚ ᱦᱮᱰᱮᱡᱟ, ᱠᱚᱯᱚᱱ ᱵᱟᱭ ᱧᱟᱢᱚᱜ ᱠᱟᱱᱟ᱾ ᱫᱟᱹᱭ ᱛᱟᱠᱚ, ᱦᱮᱸ, ᱵᱚᱠᱲᱤ᱾ ᱟᱪᱪᱷᱟ᱾ ᱟᱫᱚ ᱚᱱᱟ ᱜᱮ᱾ ᱟᱨ ᱱᱩᱭ ᱫᱚ ᱱᱟᱦᱟᱜ ᱤᱧ ᱫᱟᱹᱭ ᱠᱟᱱᱟᱭ ᱛᱟᱵᱚᱱ, ᱵᱟᱯᱮ ᱧᱮᱞ ᱵᱟᱲᱟ ᱟᱠᱟᱫᱮᱭᱟ ᱯᱟᱞᱮ᱾ ᱱᱩᱭ ᱫᱚ ᱡᱚᱛᱚ ᱠᱷᱚᱱᱟᱜ ᱞᱟᱹᱴᱩ ᱤᱧ ᱫᱟᱹᱭ ᱱᱟᱦᱟᱜ᱾ ᱟᱨ ᱱᱩᱭ ᱫᱚ ᱤᱭᱟᱹ ᱠᱟᱱᱟ ᱱᱟᱦᱟᱜ, ᱦᱟᱸᱰᱮ ᱱᱚᱫᱚᱨ ᱯᱩᱥ ᱨᱮ ᱱᱟᱦᱟᱜ ᱮ ᱴᱷᱟᱶ ᱟᱠᱟᱱᱟ᱾ ᱵᱟᱪᱮ ᱫᱟᱹᱭ? ᱦᱳᱭ᱾ ᱟᱨ ᱫᱟᱠᱟ ᱠᱚᱢ ᱡᱚᱢ ᱠᱮᱜᱼᱟ ᱪᱮ ᱵᱟᱝ? ᱤᱭᱟᱹ, ᱞᱩᱣᱟᱹᱜ ᱛᱮᱭᱟᱢ ᱪᱮ ᱵᱟᱝ? ᱟᱡ ᱛᱮᱜᱮ ᱞᱩ ᱡᱚᱝ ᱟᱭ ᱱᱚᱰᱮ᱾ ᱛᱮᱦᱮᱧ ᱫᱚ ᱩᱱᱟᱹᱜ ᱯᱮᱲᱟ ᱧᱚᱜ ᱜᱮᱭᱟ ᱮᱱᱛᱮ, ᱟᱫᱚ ᱟᱹᱰᱤ ᱞᱚᱜᱚᱱᱮ ᱨᱩᱣᱟᱹᱲ ᱠᱟᱱᱟ ᱫᱟᱹᱭ ᱦᱚᱸ᱾ ᱮᱠᱞᱟ ᱜᱮᱢ ᱦᱮᱡ ᱞᱮᱱᱟ ᱵᱟᱪᱮ ᱫᱟᱹᱭ? ᱮᱠᱞᱟ ᱜᱮᱧ ᱦᱮᱡ ᱞᱮᱱᱟ, ᱵᱟᱹᱵᱩ ᱦᱚᱸ ᱥᱠᱩᱞᱮ ᱪᱟᱞᱟᱣ ᱟᱠᱟᱱᱟ᱾ ᱚ ᱦᱚᱸ, ᱦᱳᱭ ᱛᱚ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱢᱟ ᱛᱚᱵᱮ ᱵᱮᱥ ᱛᱮ ᱥᱮᱱᱚᱜ ᱢᱮ᱾ ᱦᱳᱭ᱾ ᱟᱨ ᱛᱤᱠᱤ ᱦᱩᱲᱩ ᱪᱮ ᱤᱭᱟᱹ ᱦᱩᱲᱩ ᱠᱟᱱᱟ? ᱟᱫᱣᱟᱱᱟᱜ ᱠᱟᱱᱟ᱾ ᱟᱪᱪᱷᱟ, ᱯᱟᱨᱟᱵᱽ ᱠᱚ ᱥᱮᱴᱮᱨᱚᱜ ᱠᱟᱱ ᱫᱚ ᱵᱟ ᱰᱷᱮᱨ ᱫᱷᱟᱨᱟ᱾ ᱦᱳᱭ᱾ ᱟᱨ ᱪᱮᱫ ᱤᱧ ᱞᱟᱹᱭ ᱟᱯᱮᱭᱟ ᱛᱟᱵᱚᱱ, ᱟᱨ ᱡᱟᱣ ᱡᱟᱣ ᱠᱷᱚᱱᱟᱜ ᱠᱟᱹᱢᱤ ᱠᱚᱫᱚᱞᱮ ᱟᱨᱟᱢ ᱵᱟᱲᱟ ᱧᱚᱜ ᱟᱠᱟᱱᱟ᱾ ᱱᱤᱛᱚᱜ ᱫᱚ ᱱᱟᱦᱟᱜ ᱯᱩᱨᱟᱹ ᱵᱟᱹᱫᱽ ᱠᱟᱹᱢᱤ ᱠᱚᱫᱚ ᱪᱟᱵᱟ ᱟᱠᱟᱱᱟ, ᱠᱷᱟᱹᱞᱤ ᱦᱩᱲᱩ ᱟᱹᱜᱩ ᱜᱮ ᱱᱟᱦᱟᱜ ᱵᱟᱹᱠᱤ ᱢᱮᱱᱟᱜᱼᱟ ᱛᱟᱵᱚᱱ ᱵᱟᱹᱫᱽ ᱠᱷᱚᱱᱟᱜ᱾ ᱟᱨ ᱵᱟᱫ ᱵᱟᱹᱠᱤ ᱠᱚᱢᱟ ᱦᱩᱲᱩ ᱠᱚᱢᱟ ᱡᱚᱛᱚ ᱵᱟᱹᱫᱽ ᱨᱮᱜᱮ ᱞᱮ ᱫᱟᱞ ᱦᱚᱪᱚᱭᱟ᱾ ᱟᱫᱚ ᱚᱱᱟ ᱠᱷᱟᱹᱛᱤᱨ ᱛᱮ ᱟᱭᱳ ᱦᱚᱸ ᱚᱲᱟᱜ ᱨᱮᱜᱮ ᱢᱮᱱᱟᱭᱟ᱾ ᱛᱮᱦᱮᱧ ᱫᱚ ᱦᱟᱯᱛᱟ ᱠᱟᱱᱟ, ᱦᱟᱯᱛᱟ ᱫᱤᱱ ᱟᱨ ᱚᱠᱟᱛᱮᱢ ᱥᱮᱱᱚᱜ ᱵᱟᱪᱮ? ᱟᱞᱮ ᱥᱮᱫ ᱫᱚ ᱱᱟᱦᱟᱜ ᱵᱩᱫᱷᱵᱟᱨ ᱞᱮ ᱦᱟᱯᱛᱟᱜᱼᱟ ᱛᱟᱵᱚᱱ, ᱪᱮᱫᱟᱜ ᱥᱮ ᱵᱩᱫᱷᱵᱟᱨ ᱦᱟᱴ ᱠᱟᱱᱟ ᱪᱮ᱾ ᱟᱫᱚ ᱭᱳ ᱢᱟ ᱠᱷᱮᱛ ᱠᱚ ᱛᱤᱥ ᱵᱚ ᱟᱹᱜᱩᱭᱟ? ᱰᱩᱸᱵᱩᱜ ᱯᱤᱴᱷᱟᱹ ᱡᱚᱢ ᱠᱚ ᱱᱮᱣᱛᱟ ᱧᱚᱜ ᱠᱚᱢᱮ ᱢᱟ᱾ ᱫᱟᱨᱟᱭ ᱥᱩᱠᱩᱞᱵᱟᱨ ᱮᱱ ᱦᱤᱞᱳᱜ᱾ ᱫᱟᱨᱟᱭ ᱥᱩᱠᱩᱞᱵᱟᱨ ᱠᱚᱛᱮ? ᱦᱳᱭ᱾ ᱟᱨ ᱦᱟᱺᱰᱤ ᱠᱚ ᱱᱟᱦᱟᱜ ᱰᱷᱮᱨ ᱫᱷᱟᱨᱟ ᱫᱚᱦᱚ ᱠᱟᱜ ᱢᱮ᱾ ᱦᱳᱭ, ᱵᱟᱝ ᱦᱳᱭ, ᱟᱨ ᱱᱚᱜᱼᱚᱭ ᱱᱚᱝᱠᱟ ᱱᱟᱦᱟᱜ ᱠᱷᱮᱛ ᱱᱟᱦᱟᱜ ᱞᱮ ᱟᱹᱜᱩᱭ ᱠᱷᱟᱱ ᱢᱟ ᱱᱟᱦᱟᱜ ᱟᱵᱚ ᱢᱟ ᱱᱟᱦᱟᱜ ᱵᱚ ᱧᱟᱯᱟᱢ ᱠᱟᱱ ᱜᱮᱭᱟ ᱱᱚᱣᱟ ᱵᱷᱤᱰᱤᱭᱳ ᱢᱟᱫᱽᱫᱷᱚᱢ ᱛᱮ ᱠᱚᱱᱴᱤᱱᱤᱭᱩ ᱱᱟᱦᱟᱜ᱾ ᱛᱤᱱᱟᱹᱜ ᱫᱤᱱ ᱱᱚᱝᱠᱟ ᱱᱟᱦᱟᱜ ᱤᱧ ᱞᱟᱹᱭ ᱟᱯᱮᱭᱟ ᱱᱟᱦᱟᱜ ᱛᱤᱥ ᱠᱚ ᱠᱷᱮᱛ ᱞᱮ ᱟᱹᱜᱩᱭᱮᱫᱼᱟ᱾ ᱟᱨ ᱦᱟᱺᱰᱤ ᱧᱩ ᱠᱚᱯᱮ ᱦᱮᱡ ᱫᱟᱲᱮᱭᱟᱜ ᱠᱷᱟᱱ ᱢᱟ ᱱᱟᱯᱟᱭ ᱫᱷᱟᱨᱟ, ᱚᱱᱟ ᱦᱤᱥᱟᱹᱵ ᱰᱷᱮᱨ ᱫᱷᱟᱨᱟ ᱦᱟᱺᱰᱤ ᱫᱚᱦᱚᱭᱟ ᱟᱭᱳ ᱵᱟᱪᱮᱭᱚ᱾ ᱟᱨ ᱤᱧ ᱵᱟᱵᱟ ᱦᱚᱸ ᱛᱮᱦᱮᱧ ᱫᱚ ᱯᱩᱨᱟᱹ ᱥᱮᱛᱟᱜ ᱠᱷᱚᱱᱟᱜ ᱰᱤᱭᱩᱴᱤ ᱨᱮᱜᱮ ᱢᱮᱱᱟᱜ ᱵᱟᱪᱮ ᱵᱟᱝ? ᱦᱳᱭ᱾ ᱟᱨ ᱫᱟᱠᱟ ᱠᱚᱢ ᱡᱚᱢ ᱠᱮᱜᱼᱟ ᱪᱮ ᱵᱟᱝᱟ? ᱫᱟᱠᱟ ᱠᱚᱫᱚ ᱵᱟᱭ ᱡᱚᱢ᱾ ᱫᱟᱠᱟ ᱡᱚᱢ ᱩᱛᱟᱹᱨ ᱢᱮ, ᱴᱟᱭᱤᱢ ᱦᱩᱭᱱᱟ 11ᱴᱟ᱾ ᱟᱢ ᱱᱚᱜᱼᱚ ᱱᱚᱝᱠᱟ ᱫᱟᱠᱟ ᱵᱟᱢ ᱡᱚᱢ ᱛᱮᱜᱮᱢ ᱰᱮᱢᱮᱡᱽ ᱜᱚᱫᱚᱜ ᱠᱟᱱᱟ ᱯᱟᱞᱮᱫ ᱵᱟᱪᱮ? ᱱᱤᱛᱚᱜ ᱡᱚᱢ ᱦᱩᱭᱩᱜᱼᱟ᱾ ᱦᱳᱭ, ᱠᱮᱴᱮᱡ ᱫᱷᱟᱨᱟ ᱡᱚᱢ ᱢᱮ, ᱡᱮᱢᱚᱱ ᱚᱱᱟ ᱵᱚᱰᱤ ᱵᱤᱞᱰᱟᱨ ᱞᱮᱠᱟ ᱵᱚᱰᱤ ᱠᱚ ᱵᱮᱱᱟᱣ ᱩᱛᱟᱹᱨ ᱜᱚᱫ ᱢᱮ ᱡᱚᱢ ᱛᱮ᱾ ᱛᱮᱦᱮᱧᱟᱜ ᱢᱟᱡᱟᱱ ᱫᱟᱠᱟ ᱟᱭᱴᱮᱢ ᱛᱟᱵᱚᱱ ᱟᱹᱰᱤ ᱞᱮᱴ ᱨᱮ ᱡᱚᱢ ᱦᱩᱭᱩᱜ ᱠᱟᱱᱟ᱾ ᱱᱚᱣᱟ ᱞᱚᱞᱚ ᱢᱟᱹᱰᱤ ᱫᱟᱠᱟ, ᱞᱚᱞᱚ ᱫᱚ ᱵᱟᱝ, ᱨᱟᱲᱮᱡ ᱜᱚᱫ ᱟᱠᱟᱱᱟ ᱱᱟᱦᱟᱜ ᱛᱟᱵᱚᱱ ᱱᱤᱛᱚᱜ ᱫᱚ 3 ᱵᱟᱡᱮ ᱥᱟᱰᱮ ᱠᱷᱟᱱ ᱫᱚ᱾ ᱟᱨ ᱱᱚᱣᱟ ᱫᱚ ᱠᱚᱸᱦᱰᱟ ᱩᱛᱩ ᱠᱟᱱᱟ, ᱱᱚᱣᱟ ᱫᱚ ᱠᱚᱸᱦᱰᱟ ᱟᱲᱟᱜ ᱟᱨ ᱢᱩᱱᱜᱟᱹ ᱟᱲᱟᱜ ᱟᱨ ᱵᱤᱞᱟᱹᱛᱤ ᱩᱛᱩ᱾ ᱢᱟᱡᱟᱱ ᱫᱟᱠᱟ ᱠᱚ ᱡᱚᱢ ᱵᱟᱲᱟ ᱠᱟᱛᱮᱫ ᱛᱟᱵᱚᱱ ᱴᱟᱴᱟ ᱵᱟᱡᱟᱨ ᱥᱮᱫ ᱥᱮᱱᱚᱜ ᱨᱮᱱᱟᱜ ᱯᱨᱳᱜᱨᱟᱢ ᱛᱟᱦᱮᱸ ᱞᱮᱱᱟ᱾ ᱟᱫᱚ ᱵᱚᱥ ᱜᱟᱹᱰᱤᱧ ᱯᱷᱮᱞ ᱮᱱᱟ ᱛᱟᱵᱚᱱ᱾ ᱵᱟᱲᱟᱭ ᱜᱤᱭᱟᱹᱧ ᱟᱞᱮ ᱠᱟᱫᱚᱲᱤ ᱪᱷᱚᱠ ᱨᱮ ᱤᱱᱟᱹᱜ ᱴᱟᱭᱤᱢ ᱨᱮ ᱵᱚᱥ ᱦᱤᱡᱩᱜᱼᱟ, ᱮᱱᱠᱷᱟᱱ ᱚᱱᱟ ᱵᱚᱥ ᱜᱟᱹᱰᱤᱧ ᱯᱷᱮᱞ ᱮᱱ ᱜᱮᱭᱟ᱾ ᱥᱩᱨ ᱦᱚᱲ ᱜᱮ ᱵᱚᱥ ᱜᱟᱹᱰᱤ ᱢᱟ ᱯᱷᱮᱯᱮᱞᱟ ᱠᱚ ᱢᱮᱱᱟ, ᱟᱨᱤᱧ ᱯᱷᱮᱞ ᱮᱱ ᱜᱮᱭᱟ᱾ ᱟᱫᱚ ᱴᱟᱭᱤᱢ ᱱᱤᱛᱚᱜ 4ᱴᱟ 12 ᱥᱟᱰᱮ ᱠᱟᱱᱟ, ᱟᱨ ᱨᱟᱵᱟᱝ ᱢᱟ ᱨᱟᱵᱟᱝ ᱠᱟᱱ ᱜᱮᱭᱟ, ᱨᱟᱵᱟᱝ ᱫᱤᱱ ᱢᱟ ᱫᱤᱱ ᱢᱟ ᱦᱩᱰᱤᱧᱚᱜᱼᱟ ᱛᱟᱵᱚᱱ, ᱟᱹᱭᱩᱵ ᱤᱫᱤ ᱜᱚᱫᱚᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱱᱤᱛᱚᱜ ᱚᱲᱟᱜ ᱨᱮᱜᱮ ᱢᱤᱱᱟᱹᱧᱟ, ᱯᱩᱨᱟᱹ ᱥᱟᱡᱟᱣ ᱥᱟᱯᱲᱟᱣ ᱠᱟᱛᱮ ᱤᱧ ᱚᱰᱚᱠ ᱞᱮᱱᱟ ᱛᱟᱦᱮᱸᱫ, ᱟᱫᱚ ᱫᱩᱠ ᱨᱮᱱᱟᱜ ᱠᱟᱛᱷᱟ ᱵᱟᱹᱧ ᱥᱮᱴᱮᱨ ᱫᱟᱲᱮᱭᱟᱫᱼᱟ᱾ ᱟᱨ ᱛᱮᱦᱮᱧ ᱢᱟ ᱵᱩᱫᱷᱵᱟᱨ ᱠᱟᱱᱟ ᱛᱟᱵᱚᱱ, ᱛᱮᱦᱮᱧ ᱢᱟ ᱦᱟᱯᱛᱟ, ᱟᱨ ᱵᱟᱵᱟ ᱟᱭᱳ ᱛᱟᱹᱠᱤᱱ ᱦᱚᱸ ᱦᱟᱴ ᱥᱮᱫ ᱠᱤᱱ ᱥᱮᱱ ᱟᱠᱟᱱᱟ, ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱟᱫᱚ ᱧᱮᱞ ᱜᱮ ᱱᱤᱛᱚᱜ ᱢᱟ ᱵᱚᱥ ᱜᱟᱹᱰᱤ ᱢᱟᱧ ᱯᱷᱮᱞ ᱮᱱᱟ, ᱡᱚᱴᱟᱣ ᱠᱚᱲᱟ ᱱᱤᱛᱚᱜ ᱤᱧ ᱯᱷᱳᱱᱟᱭᱟ, ᱩᱱᱤ ᱦᱚᱸ ᱵᱟᱭᱤᱠ ᱛᱮ ᱥᱮᱱᱚᱜ ᱥᱮᱱᱚᱜ ᱢᱮᱱᱮᱫ ᱛᱟᱦᱮᱸᱫ, ᱥᱮᱱ ᱫᱟᱲᱮᱭᱟᱜ ᱠᱟᱱᱟ ᱪᱮᱞᱤᱧ ᱵᱟᱝ ᱵᱟᱭᱤᱠ ᱛᱮ, ᱦᱟᱯᱮ ᱧᱮᱞ ᱜᱮ ᱱᱟᱦᱟᱜ ᱚᱠᱛᱚ ᱜᱮ ᱞᱟᱹᱭᱟ᱾ ᱟᱫᱚ ᱟᱨ ᱪᱮᱫ ᱤᱧ ᱢᱮᱱᱟ ᱛᱟᱵᱚᱱ, ᱥᱟᱹᱜᱩᱱ ᱵᱮᱲᱟ ᱨᱮ ᱚᱥᱟᱹᱜᱩᱱ, ᱟᱹᱰᱤ ᱢᱩᱥᱠᱤᱞ᱾ ᱟᱫᱚ ᱚᱱᱮ ᱚᱱᱠᱟ ᱛᱟᱵᱚᱱ ᱟᱯᱮᱭᱟᱜ ᱜᱚᱲᱚ ᱥᱟᱯᱳᱨᱴ ᱤᱫᱤ ᱛᱮᱜᱮ 1,50K subscribe ᱠᱚ ᱠᱚᱢᱯᱞᱤᱴ ᱮᱱᱟ᱾ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱟᱹᱰᱤ ᱠᱩᱥᱤᱧ ᱵᱩᱡᱷᱟᱹᱣᱮᱫᱼᱟ᱾ ᱱᱚᱝᱠᱟ ᱜᱮ ᱟᱯᱮᱭᱟᱜ ᱫᱩᱞᱟᱹᱲ ᱢᱟᱱᱮ ᱡᱟᱭᱡᱩᱜᱽ ᱱᱚᱝᱠᱟ ᱜᱮ ᱛᱟᱦᱮᱸ ᱠᱚᱜ ᱢᱟ ᱟᱨ ᱥᱟᱨᱥᱟᱣ ᱜᱮ᱾ ᱟᱨ ᱤᱧ ᱦᱚᱸ ᱠᱩᱨᱩᱢᱩᱴᱩ ᱚᱱᱟ ᱦᱤᱥᱟᱹᱵ ᱪᱷᱩᱴᱟᱹᱣ ᱨᱮᱜᱮᱧ ᱛᱟᱦᱮᱸ ᱠᱚᱜᱼᱟ, ᱡᱮᱢᱚᱱ ᱛᱟᱲᱟᱢ ᱟᱠᱟᱱ ᱰᱟᱦᱟᱨ ᱢᱟᱲᱟᱝ ᱥᱮᱫ ᱜᱤᱧ ᱥᱮᱱᱚᱜᱼᱟ, ᱯᱟᱹᱪᱷᱞᱟᱹ ᱥᱮᱫ ᱫᱚ ᱛᱤᱥ ᱦᱚᱸ ᱵᱟᱹᱧ ᱠᱚᱭᱚᱜ ᱨᱩᱣᱟᱹᱲᱟ᱾ ᱟᱫᱚ ᱚᱱᱮ ᱚᱱᱠᱟ ᱟᱹᱰᱤ ᱠᱩᱥᱤ ᱜᱤᱧ ᱵᱩᱡᱷᱟᱹᱣᱮᱫᱼᱟ᱾ ᱟᱨ ᱚᱱᱠᱟ ᱥᱟᱵᱥᱠᱨᱟᱭᱤᱵᱽ ᱥᱮᱞᱤᱵᱨᱮᱥᱚᱱ ᱵᱷᱤᱰᱤᱭᱳ ᱪᱮᱫ ᱦᱚᱸ ᱵᱟᱝ ᱵᱮᱱᱟᱣ ᱦᱩᱭ ᱫᱟᱲᱮᱭᱟᱜ ᱠᱟᱱᱟ᱾ ᱟᱨ ᱪᱮᱫ ᱞᱮᱠᱟᱛᱮ ᱤᱧᱟᱹᱜ ᱱᱚᱣᱟ ᱵᱷᱞᱚᱜᱟᱨ ᱨᱮ ᱤᱧᱟᱹᱜ ᱢᱟᱭᱤᱱᱰ ᱛᱤᱧ ᱦᱮᱡ ᱮᱱᱟ, ᱚᱱᱟ ᱠᱚᱫᱚ ᱱᱟᱦᱟᱜ ᱯᱷᱨᱤ ᱴᱟᱭᱤᱢ ᱱᱟᱦᱟᱜ ᱞᱟᱹᱭ ᱦᱩᱭᱩᱜᱼᱟ ᱟᱹᱰᱤ ᱞᱚᱜᱚᱱ ᱜᱮ᱾ ᱟᱨ ᱤᱧ ᱢᱟ ᱛᱟᱵᱚᱱ ᱚᱱᱮ ᱚᱱᱠᱟ ᱟᱥᱟ ᱠᱩᱠᱢᱩ ᱢᱟ ᱟᱞᱵᱚᱢ ᱨᱮᱱᱟᱜ ᱚᱱᱟ ᱵᱟᱹᱧ ᱠᱚᱨᱟᱣ ᱫᱟᱲᱮ ᱟᱠᱟᱫ ᱜᱮᱭᱟ, ᱚᱱᱟ ᱢᱟ ᱱᱟᱦᱟᱜ ᱱᱤᱦᱟᱹᱛᱤᱧ ᱠᱚᱨᱟᱣ ᱜᱮᱭᱟ, ᱟᱥᱟᱧ ᱮᱢ ᱟᱠᱟᱫ ᱯᱮᱭᱟ ᱢᱟᱱᱮ ᱱᱤᱦᱟᱹᱛᱤ ᱜᱮ᱾ ᱟᱫᱚ ᱡᱟᱦᱟᱱᱟᱜ ᱡᱤᱱᱤᱥ ᱪᱮᱫ ᱦᱚᱸ ᱞᱚᱜᱚᱱ ᱜᱮ ᱵᱟᱹᱧ ᱠᱚᱨᱟᱣ ᱫᱟᱲᱮᱭᱟᱜ ᱠᱟᱱᱟ, ᱚᱱᱟᱜᱮ ᱫᱩᱠ ᱨᱮᱱᱟᱜ ᱠᱟᱛᱷᱟ᱾ ᱴᱟᱭᱤᱢ ᱵᱟᱝ ᱧᱟᱢᱚᱜ ᱠᱟᱱᱟ, ᱮᱠᱞᱟ ᱦᱚᱲ ᱛᱟᱵᱚᱱ ᱟᱹᱰᱤ ᱢᱩᱥᱠᱤᱞ ᱠᱟᱛᱷᱟ᱾ ᱟᱨ ᱰᱟᱹᱝᱨᱤ ᱠᱚ ᱦᱮᱡ ᱜᱚᱫ ᱮᱱᱟ, ᱱᱤᱛᱚᱜ ᱛᱚᱞ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱟᱨ ᱚᱱᱮ ᱚᱱᱠᱟ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱯᱮᱭᱟᱜ ᱫᱩᱞᱟᱹᱲ ᱪᱟᱞ ᱛᱟᱦᱮᱸ ᱠᱚᱜ ᱢᱟ ᱡᱚᱛᱚ ᱫᱤᱱ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾